ᱮᱢ ᱠᱚᱣᱟᱢ ᱪᱮ ᱵᱟᱝ ᱵᱟ? ᱡᱚᱢ ᱠᱚᱜᱮᱭᱟᱹᱧ ᱢᱮ᱾ ᱜᱩᱰ ᱢᱚᱨᱱᱤᱝ ᱜᱟᱛᱮ ᱠᱚ, ᱟᱨ ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟᱭ ᱤᱧ ᱱᱟᱯᱟᱭ ᱨᱮᱯᱮ ᱛᱟᱦᱮᱱᱟ᱾ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱟᱨ ᱱᱚᱛᱮ ᱫᱚᱭ ᱫᱟᱜᱮᱜᱼᱟ᱾ ᱵᱟᱹᱵᱩ ᱫᱚ ᱪᱟᱛᱚᱢ ᱚᱰᱚᱠ ᱠᱟᱛᱮ ᱯᱩᱨᱟᱹ ᱨᱮᱰᱤ ᱟᱠᱟᱱᱟ᱾ ᱮᱠᱪᱩᱭᱮᱞᱤ ᱫᱟᱜ ᱫᱚ ᱵᱟᱭ ᱫᱟᱜᱮᱜᱼᱟ, ᱮᱱᱮᱡ ᱡᱚᱝ ᱠᱟᱱᱟ᱾ ᱟᱨ ᱛᱮᱦᱮᱧ ᱫᱚ ᱢᱟᱱᱮ ᱨᱚᱵᱤᱵᱟᱨ ᱦᱤᱥᱟᱹᱵ ᱛᱮ ᱞᱩᱜᱽᱲᱤ ᱠᱚ ᱡᱚᱛᱚ ᱥᱟᱯᱷᱟ ᱦᱩᱭᱩᱜ ᱠᱟᱱᱟ, ᱠᱷᱟᱱᱛᱟ ᱠᱚ᱾ ᱪᱮᱫ ᱞᱮᱠᱟ ᱥᱚ ᱠᱟᱱᱟ ᱵᱟᱰᱟᱭ ᱜᱮᱭᱟ ᱯᱮ, ᱜᱤᱫᱽᱨᱟᱹ ᱦᱟᱜ ᱠᱷᱟᱱᱛᱟ ᱠᱚᱢᱟ ᱪᱮᱫ ᱞᱮᱠᱟ ᱥᱚᱣᱟ ᱵᱟᱰᱟᱭ ᱜᱮᱭᱟ ᱯᱮ, ᱢᱮᱱ ᱢᱟ ᱵᱟᱭ ᱫᱚᱨᱠᱟᱨᱚᱜᱼᱟ᱾ ᱛᱚ ᱚᱱᱟ ᱠᱚ ᱥᱟᱯᱷᱟᱭᱮᱫᱼᱟ ᱞᱤᱧ, ᱥᱤᱛᱩᱝ ᱮᱫᱼᱟ ᱠᱟᱹᱡ, ᱟᱬᱜᱟᱛ ᱨᱮ ᱥᱟᱯᱷᱟ ᱞᱮᱱᱠᱷᱟᱱ ᱟᱬᱜᱟᱛ ᱨᱮ ᱨᱚᱦᱚᱲᱚᱜᱼᱟ᱾ ᱚᱱᱟᱛᱮ ᱥᱟᱯᱷᱟ ᱦᱩᱭᱩᱜ ᱠᱟᱱᱟ᱾ ᱥᱟᱯᱷᱟ ᱠᱚᱫᱚ ᱪᱟᱵᱟ ᱟᱠᱟᱱᱟ, ᱛᱟᱥᱮ ᱵᱟᱹᱠᱤ ᱢᱮᱱᱟᱜᱼᱟ᱾ ᱟᱫᱚ ᱢᱮᱱᱮᱫᱼᱟ ᱟᱯᱮ ᱥᱟᱶ ᱤᱧ ᱧᱮᱯᱮᱞ ᱧᱚᱜ ᱞᱮᱱ ᱜᱮ ᱥᱮᱛᱟᱜ ᱨᱮ᱾ ᱟᱨ ᱵᱟᱹᱵᱩ ᱠᱚ ᱠᱩᱞᱤᱭᱟ ᱪᱮᱫ ᱪᱤᱠᱟᱹᱜᱼᱟ᱾ ᱮ ᱢᱟ, ᱛᱤᱱᱟᱹᱜ ᱡᱳᱨ ᱫᱟᱜᱮᱜᱼᱟ ᱞᱟᱹᱭ ᱟᱠᱚ ᱢᱮᱥᱮ᱾ ᱦᱮᱸ? ᱟᱹᱰᱤ ᱡᱳᱨ ᱫᱟᱜᱮᱜᱼᱟᱭ᱾ ᱱᱚᱜᱼᱚᱭ ᱛᱚᱨᱟ ᱛᱟᱭ ᱪᱟᱛᱚᱢ᱾ ᱱᱚᱜᱼᱚᱭ ᱱᱚᱰᱮ ᱢᱤᱫᱴᱟᱝ ᱜᱩᱞᱤ ᱛᱟᱦᱮᱸ ᱠᱟᱱᱟ, ᱚᱱᱟ ᱞᱟᱜᱟᱣᱮᱫᱼᱟᱭ, ᱢᱤᱫ ᱚᱪᱚᱜᱮᱜᱼᱟᱭ, ᱞᱟᱜᱟᱣ ᱚᱪᱚᱜᱮᱜᱼᱟᱭ᱾ ᱱᱚᱜᱼᱚᱭ ᱱᱚᱝᱠᱟ᱾ ᱟᱨ ᱧᱮᱞ ᱟᱵᱚ ᱛᱤᱱᱟᱹᱜ ᱜᱟᱱᱤᱧ ᱥᱟᱯᱷᱟ ᱟᱠᱟᱫᱼᱟ᱾ ᱵᱟᱨ ᱵᱟᱹᱞᱴᱤᱱ ᱯᱩᱨᱟᱹ ᱠᱷᱟᱱᱛᱟ ᱠᱚ, ᱵᱮᱰᱥᱤᱴ ᱠᱚ ᱡᱚᱛᱚᱣᱟᱜ ᱢᱮᱱᱟᱜᱼᱟ᱾ ᱟᱨ ᱱᱚᱰᱮ ᱜᱮ ᱥᱟᱯᱷᱟ ᱠᱮᱜᱼᱟᱹᱧ, ᱯᱩᱠᱷᱨᱤ ᱠᱚᱫᱚ ᱵᱟᱝᱟ, ᱱᱚᱰᱮ ᱫᱚ ᱯᱩᱠᱷᱨᱤ ᱠᱚᱦᱚᱸ ᱵᱟᱹᱪᱩᱜᱼᱟ ᱛᱟᱵᱚ᱾ ᱟᱨ ᱫᱟᱠᱟ ᱪᱚᱸᱫᱟ ᱠᱟᱜᱼᱟᱹᱧ, ᱩᱛᱩ ᱠᱚᱫᱚ ᱟᱹᱣᱨᱤᱧ ᱜᱮᱫᱟ, ᱫᱟᱠᱟ ᱦᱚᱸ ᱟᱹᱣᱨᱤ ᱦᱮᱰᱮᱡᱚᱜᱼᱟ᱾ ᱱᱚᱣᱟ ᱠᱚ ᱛᱟᱥᱮ ᱦᱩᱭᱩᱜᱼᱟ, ᱱᱚᱣᱟ ᱠᱚ ᱚᱠᱟᱨᱮ ᱛᱟᱥᱮ ᱨᱮᱭᱟᱜ ᱥᱩᱵᱤᱫᱷᱟ ᱵᱟᱹᱪᱩᱜᱼᱟ᱾ ᱥᱩᱵᱤᱫᱷᱟ ᱢᱟᱱᱮ ᱪᱮᱫ, ᱵᱟᱵᱮᱨ ᱚᱱᱠᱟᱱᱟᱜ ᱵᱟᱹᱧ ᱧᱟᱢᱮᱜᱼᱟ, ᱴᱟᱱᱟᱣᱟᱹᱧ ᱦᱩᱱᱟᱹᱝ, ᱟᱨ ᱚᱱᱟᱛᱮ ᱚᱱᱟᱨᱮ ᱛᱟᱥᱮ ᱦᱩᱭᱩᱜᱼᱟ᱾ ᱵᱟᱵᱮᱨ ᱜᱮᱛᱚ ᱵᱟᱹᱪᱩᱜᱼᱟ᱾ ᱱᱚᱣᱟ ᱠᱚ ᱚᱠᱟᱨᱤᱧ ᱛᱟᱥᱮᱭᱟ ᱛᱤᱧ ᱮᱰᱡᱟᱥᱴᱟ ᱱᱟᱦᱟᱜ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱱᱚᱰᱮ ᱫᱟᱜ ᱯᱮᱨᱮᱡ ᱮᱱᱟ ᱵᱟᱹᱞᱴᱤᱱ ᱨᱮ᱾ ᱫᱟᱜ ᱪᱮᱫᱟᱜ ᱵᱚ ᱵᱮᱠᱟᱨᱟ? ᱱᱚᱰᱮ ᱧᱩ ᱫᱟᱜ ᱦᱚᱸ ᱠᱤᱨᱤᱧ ᱟᱛᱮᱱ ᱧᱩ ᱦᱩᱭᱩᱜ ᱠᱟᱱᱟ᱾ ᱟᱨ ᱱᱚᱣᱟ ᱫᱟᱜ ᱢᱟ ᱵᱟᱞᱮ ᱧᱩᱭᱮᱫᱼᱟ, ᱮᱱ ᱨᱮᱦᱚᱸ ᱛᱚ ᱫᱟᱜ ᱢᱟ ᱫᱟᱜ ᱠᱟᱱ ᱜᱮᱭᱟ᱾ ᱵᱮᱠᱟᱨ ᱨᱮᱭᱟᱜ ᱠᱟᱛᱷᱟ ᱵᱟᱝ ᱠᱟᱱᱟ᱾ ᱟᱯᱮ ᱛᱚᱵᱮ ᱱᱚᱣᱟ ᱠᱚ ᱛᱟᱥᱮ ᱧᱚᱜ ᱞᱟᱹᱜᱤᱫ ᱚᱠᱟ ᱠᱚᱨᱮᱧ ᱛᱟᱥᱮᱭᱟ, ᱟᱹᱰᱤ ᱢᱩᱥᱠᱤᱞ ᱜᱤᱧ ᱵᱩᱡᱷᱟᱹᱣᱮᱫᱼᱟ᱾ ᱥᱟᱯᱷᱟ ᱢᱟᱧ ᱥᱟᱯᱷᱟ ᱠᱮᱜᱼᱟ ᱩᱱᱟᱹᱜ ᱜᱟᱱ ᱢᱤᱫ ᱫᱤᱱ ᱨᱮ, ᱟᱫᱚ ᱚᱱᱠᱟ ᱜᱮ ᱧᱮᱞ ᱟᱛᱮᱱ, ᱡᱟᱭᱜᱟ ᱧᱮᱞ ᱟᱛᱮᱱ ᱦᱟᱸᱜ ᱛᱟᱥᱮ ᱦᱩᱭᱩᱜᱼᱟ᱾ ᱪᱚᱞᱚ ᱛᱚᱵᱮ ᱛᱟᱥᱮ ᱞᱮᱜᱮ ᱵᱚᱱ᱾ ᱛᱟᱦᱞᱮ ᱮᱭ! ᱵᱚᱫᱢᱟᱥ᱾ ᱟᱞᱚ ᱫᱟᱞᱟ, ᱵᱩᱡᱷᱟᱹᱣ᱾ ᱪᱩᱯ᱾ ᱠᱚᱥᱴᱚ ᱛᱮ ᱥᱟᱦᱟᱣ ᱦᱚᱪᱚ ᱠᱮᱜ ᱟᱹᱧ᱾ ᱱᱚᱜᱼᱚᱭ ᱱᱚᱣᱟ ᱵᱟᱵᱮᱨ, ᱵᱟᱵᱮᱨ ᱢᱟ ᱵᱟᱝ ᱠᱟᱱᱟ, ᱚᱱᱟ ᱞᱩᱜᱽᱲᱤ ᱜᱮ ᱵᱮᱥ ᱛᱮ ᱛᱚᱞ ᱠᱮᱜ ᱟᱹᱧ ᱟᱨ ᱛᱟᱥᱮ ᱠᱮᱜ ᱟᱹᱧ ᱱᱚᱰᱮ, ᱟᱨ ᱚᱸᱰᱮ ᱟᱫᱷᱟ ᱛᱟᱥᱮ ᱠᱮᱜ ᱟᱹᱧ᱾ ᱟᱨ ᱦᱟᱢᱟᱞ ᱫᱷᱟᱨᱟ, ᱢᱤᱫᱴᱟᱝ ᱦᱟᱢᱟᱞ ᱫᱷᱟᱨᱟ ᱜᱮ ᱥᱚᱠᱛᱚ, ᱚᱱᱟ ᱫᱚ ᱱᱚᱰᱮᱧ ᱛᱟᱥᱮ ᱠᱟᱫᱟ᱾ ᱛᱟᱥᱮ ᱠᱮᱜ ᱟᱹᱧ᱾ ᱱᱚᱰᱮ ᱫᱚ ᱛᱩᱨᱥᱤ ᱯᱤᱸᱰᱟᱹ ᱢᱮᱱᱟᱜ ᱛᱮ ᱱᱚᱣᱟ ᱪᱮᱛᱟᱱ ᱨᱮᱫᱚ ᱵᱟᱹᱧ ᱛᱟᱥᱮ ᱞᱮᱜᱼᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱥᱟᱯᱷᱟ ᱦᱩᱭ ᱟᱠᱟᱱᱟ ᱪᱮ᱾ ᱟᱫᱚ ᱟᱨ ᱵᱷᱟᱹᱬᱡᱤ ᱫᱚ ᱛᱮᱦᱮᱧ ᱫᱚ ᱥᱟᱱᱰᱮ ᱢᱟᱱᱟᱣᱮᱫᱼᱟᱭ᱾ ᱱᱤᱛᱚᱜ ᱫᱷᱟᱹᱨᱤᱡ ᱟᱹᱣᱨᱤ ᱵᱮᱨᱮᱫᱼᱟᱭ, 7:30 ᱦᱩᱭᱮᱱ ᱜᱮᱭᱟ, ᱟᱹᱣᱨᱤ ᱵᱮᱨᱮᱫᱼᱟᱭ᱾ ᱢᱟᱢᱟ, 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 ᱩᱴᱷᱮ, ᱩᱴᱷᱮ, ᱩᱴ᱾ ᱵᱟᱵᱟ, ᱫᱤᱫᱤ ᱵᱟ ᱵᱮᱞᱮᱫ ᱠᱟᱱ ᱛᱟᱢᱟ᱾ ᱩᱴᱷᱮ, ᱩᱴᱷᱮ, ଦେଖଉଛି ରହ। ᱩᱴᱷᱚ᱾ ᱟᱨ ᱱᱤᱛᱚᱜ ᱫᱚ ᱩᱛᱩ ᱠᱚ ᱜᱮᱫ ᱦᱩᱭᱩᱜᱼᱟ ᱟᱨ ᱤᱥᱤᱱ ᱵᱟᱲᱟ ᱠᱟᱛᱮᱫ ᱩᱛᱟᱹᱨ ᱵᱚᱱ ᱧᱟᱯᱟᱢᱟ᱾ ᱱᱤᱛᱚᱜ ᱫᱚ ᱵᱟᱝᱠᱷᱟᱱ ᱱᱟᱜ ᱜᱮᱫᱚᱜ ᱟᱹᱧ ᱯᱷᱤᱴᱤ ᱠᱟᱛᱮ᱾ ᱦᱳᱭ ᱛᱚᱵᱮ, ᱦᱟᱯᱮᱧ ᱜᱮᱫ ᱵᱟᱲᱟ ᱞᱮᱜᱮ ᱟᱨ ᱫᱟᱠᱟ ᱫᱚ ᱦᱮᱰᱮᱡ ᱩᱛᱟᱹᱨ ᱟᱠᱟᱱᱟ᱾ ᱚᱱᱮ ᱚᱱᱠᱟ ᱠᱟᱛᱷᱟ᱾ ᱮ ᱵᱟ, ᱟᱞᱚᱢ ᱧᱩᱭᱟ, ᱦᱟᱱᱮ ᱥᱩᱱᱩᱢᱮ ᱧᱩᱣᱟᱜ ᱠᱟᱱᱟ᱾ ᱡᱷᱟᱰᱟᱜ ᱟᱢ᱾ ᱵᱟᱹᱵᱩᱣᱟᱜ ᱵᱨᱮᱠᱯᱷᱟᱥᱴ, ᱵᱟᱹᱵᱩ ᱠᱟᱹᱡ ᱵᱨᱮᱠᱯᱷᱟᱥᱴ ᱮ ᱡᱚᱢᱮᱜᱼᱟ, ᱢᱮᱜᱤ᱾ ᱱᱚᱜᱼᱚᱭ ᱛᱟᱨᱟ᱾ ᱦᱟᱞᱟᱜ ᱠᱟᱱᱟ᱾ ᱡᱚᱢ ᱪᱟᱵᱟ ᱞᱮᱠᱷᱟᱱ ᱪᱟᱞᱟᱜ ᱟᱹᱞᱤᱧ ᱴᱟᱣᱟᱨ ᱥᱮᱱᱴᱟᱨ ᱛᱮ᱾ ᱦᱳᱭ ᱵᱟ᱾ ᱱᱮ᱾ ᱩᱢ ᱠᱚᱫᱚ ᱦᱩᱭᱱᱟ, ᱩᱢ ᱵᱟᱲᱟᱭᱱᱟᱞᱤᱧ ᱟᱨ ᱥᱟᱯᱷᱟ ᱵᱟᱲᱟ ᱠᱚᱫᱚ ᱡᱚᱛᱚᱣᱟᱜ ᱪᱟᱵᱟᱭᱱᱟ᱾ ᱩᱢ ᱵᱟᱲᱟ, ᱯᱳᱪᱷᱟ ᱯᱳᱪᱷᱤ, ᱫᱟᱠᱟ ᱩᱛᱩ ᱤᱥᱤᱱ ᱪᱟᱵᱟ ᱠᱚᱢᱯᱞᱤᱴ᱾ ᱱᱤᱛᱚᱝ ᱫᱚ ᱟᱹᱞᱤᱧ ᱡᱚᱢ ᱵᱟᱹᱠᱤ ᱢᱮᱱᱟᱜᱼᱟ ᱟᱨ ᱵᱷᱤᱰᱤᱭᱳ ᱟᱯᱞᱳᱰ ᱵᱟᱹᱠᱤ ᱢᱮᱱᱟᱜᱼᱟ᱾ ᱦᱟᱯᱮ ᱛᱚᱵᱮ ᱵᱟᱹᱵᱩ ᱡᱚᱢ ᱞᱮᱜᱮ, ᱤᱧᱤᱧ ᱡᱚᱢ ᱞᱮᱜᱮ ᱟᱨ ᱪᱟᱞᱟᱜ ᱟᱹᱞᱤᱧ ᱱᱟᱜ ᱪᱷᱟᱫᱽ ᱛᱮᱦᱚᱸ᱾ ᱯᱷᱟᱭᱱᱟᱞᱤ ᱵᱷᱤᱰᱤᱭᱳ ᱟᱯᱞᱳᱰ ᱠᱚᱫᱚ ᱪᱟᱵᱟᱭᱮᱱᱟ ᱟᱨ ᱢᱤᱫᱴᱟᱝ ᱤᱨᱤᱞ ᱠᱚᱲᱟ ᱯᱷᱳᱱ ᱟᱹᱫᱤᱧ ᱛᱟᱦᱮᱱ, ᱨᱚᱯᱚᱲ ᱠᱟᱱ ᱛᱟᱦᱮᱱᱤᱧ, ᱚᱱᱟᱛᱮ ᱢᱚᱡᱟ ᱫᱷᱟᱨᱟᱧ ᱵᱩᱡᱷᱟᱹᱣᱮᱫᱼᱟ, ᱞᱟᱸᱫᱟ ᱥᱟᱱᱟᱧ ᱠᱟᱱᱟ᱾ ᱛᱟᱭᱚᱢ ᱛᱮ ᱱᱟᱜ ᱤᱧ ᱞᱟᱹᱭ ᱟᱯᱮᱭᱟ ᱚᱱᱟ ᱫᱚ᱾ ᱟᱨ ᱱᱚᱰᱮ ᱯᱩᱨᱟᱹ ᱪᱷᱟᱛ ᱨᱮᱜᱮ ᱢᱮᱱᱟᱜ ᱞᱤᱧᱟ, ᱯᱩᱨᱟᱹ ᱛᱟᱡᱟ ᱧᱮᱞᱚᱜ ᱠᱟᱱᱟ ᱛᱮᱦᱮᱧ ᱫᱚ᱾ ᱵᱟᱹᱵᱩ ᱫᱚ ᱦᱟᱱᱛᱮ ᱨᱮ ᱮᱱᱮᱡ ᱡᱚᱝ ᱠᱟᱱᱟᱭ, ᱦᱟᱹᱱᱤ ᱛᱟᱨᱟ᱾ ᱯᱩᱨᱟᱹ ᱥᱟᱯᱷᱟ ᱜᱮ ᱛᱮᱦᱮᱧ ᱫᱚ ᱧᱮᱞᱚᱜ ᱠᱟᱱᱟ ᱜᱚᱴᱟ᱾ ᱟᱨ ᱫᱟᱠᱟ ᱠᱚ ᱨᱮᱸᱜᱮᱡ ᱠᱟᱱᱟ, ᱟᱨ ᱥᱤᱛᱩᱝ ᱦᱚᱸ ᱱᱚᱰᱮ ᱫᱚ ᱥᱚᱠᱛᱚ ᱡᱳᱨ ᱜᱮ ᱥᱤᱛᱩᱝ ᱠᱟᱱᱟ᱾ ᱟᱫᱚ ᱞᱟᱛᱟᱨ ᱥᱮᱫ ᱜᱮ ᱟᱬᱜᱚᱱᱟᱞᱤᱧ᱾ ᱟᱨ ᱪᱮᱫ, ᱵᱷᱟᱹᱬᱡᱤ ᱦᱚᱸ ᱦᱮᱡ ᱮᱱᱟᱭ ᱯᱟᱱᱛᱮ᱾ ᱟᱹᱞᱤᱧ ᱨᱩᱢ ᱵᱟᱹᱞᱤᱧ ᱪᱟᱞᱟᱜ ᱠᱟᱱᱛᱮ, ᱧᱮᱞᱮ ᱯᱮ᱾ ᱯᱩᱨᱟᱹ ᱨᱮᱰᱤ ᱟᱠᱟᱱᱟᱭ ᱛᱮᱦᱮᱧ ᱫᱚ, ᱵᱚᱦᱚᱜ ᱠᱚ ᱞᱚᱦᱚᱫ ᱟᱛᱮᱱ ᱯᱩᱨᱟᱹ ᱯᱷᱨᱮᱥ᱾ ᱛᱮᱦᱮᱧ ᱫᱚ ᱥᱟᱱᱰᱮ ᱠᱟᱱ ᱫᱚ, ᱵᱟᱭ ᱥᱮ? ᱥᱠᱩᱞ ᱠᱚ ᱪᱷᱩᱴᱤ ᱠᱮᱫᱟ᱾ ᱪᱮᱫ ᱮᱢ ᱪᱤᱠᱟᱹᱭᱟ ᱛᱮᱦᱮᱧ ᱨᱩᱢ ᱨᱮ? ᱠᱟᱨᱴᱩᱱ ᱮᱢ ᱧᱮᱞᱟ? ᱠᱟᱨᱴᱩᱱᱮ ᱧᱮᱞᱟ ᱛᱮᱦᱮᱧ ᱫᱚ, ᱥᱟᱱᱰᱮ ᱥᱯᱮᱥᱟᱞ ᱠᱟᱨᱴᱩᱱ᱾ ᱚᱱᱮ ᱚᱱᱠᱟ ᱠᱟᱛᱷᱟ᱾ ᱱᱤᱛᱚᱝ ᱫᱚ ᱞᱟᱛᱟᱨ ᱞᱮ ᱟᱬᱜᱚ ᱞᱮᱱ ᱜᱮ ᱟᱨ ᱠᱤᱪᱷᱩ ᱫᱮᱠᱷᱟᱣ ᱟᱯᱮᱭᱟᱹᱧ ᱵᱮᱠ ᱠᱮᱢᱮᱨᱟ ᱛᱮ ᱪᱮᱫ ᱞᱮᱠᱟ ᱧᱮᱞᱚᱜ ᱠᱟᱱᱟ ᱛᱮᱦᱮᱧ ᱡᱮᱞ ᱵᱷᱤᱛᱟᱹᱨ᱾ ᱛᱚᱵᱮ ᱞᱟᱛᱟᱨ ᱨᱮᱵᱚ ᱥᱮᱱ ᱩᱛᱟᱹᱨ ᱞᱮᱱ ᱜᱮ᱾ ᱟᱨ ᱵᱟᱹᱵᱩ ᱵᱚᱦᱚᱜ ᱨᱮ ᱯᱩᱨᱟᱹ ᱫᱷᱩᱲᱤ ᱵᱟᱹᱞᱤ ᱞᱟᱝ ᱮᱨ ᱡᱚᱝ ᱟᱠᱟᱱᱟ᱾ ᱮᱭ! ᱪᱷᱤ, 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 ᱪᱷᱤ᱾ ᱪᱚᱞᱚ ᱵᱟ, ᱪᱚᱞᱚ ᱵᱟ, ᱪᱚᱞᱚ ᱵᱟ, ᱥᱤᱛᱩᱝ ᱠᱟᱱᱟ᱾ ᱮ, ᱪᱚᱞ, ᱪᱚᱞ, ᱵᱷᱩᱛ, ᱵᱷᱩᱛ ᱞᱮᱴᱠᱟ᱾ ᱦᱟᱭ, ᱦᱟᱭ ᱢᱮᱛᱟᱢ, ᱦᱟᱭ, ᱦᱟᱭ ᱜᱟᱛᱮ ᱠᱚ, ᱤᱧ ᱞᱮᱠᱟᱱ ᱠᱚ ᱜᱟᱛᱮ ᱠᱚ ᱢᱮᱛᱟ ᱠᱚ᱾ ᱱᱤᱛᱚᱜ ᱫᱚ ᱟᱬᱜᱚᱱ ᱠᱟᱱᱟᱞᱮ᱾ ᱞᱟᱸᱫᱟᱭᱟᱞᱮ ᱰᱷᱮᱨ, ᱨᱚᱲᱟᱞᱮ ᱠᱚᱢ᱾ ᱱᱤᱛᱚᱝ ᱫᱚ ᱨᱚᱵᱤᱵᱟᱨ ᱞᱮ ᱢᱟᱱᱟᱣ ᱞᱟᱹᱜᱤᱫ, ᱚᱱᱟ ᱵᱟᱠᱷᱨᱟ ᱛᱮ ᱱᱚᱜᱼᱚᱭ ᱛᱚᱨᱟ ᱦᱟᱹᱠᱩ ᱱᱚᱰᱮ ᱫᱚ ᱯᱷᱨᱟᱭ ᱥᱴᱟᱨᱴ ᱩᱛᱟᱹᱨ ᱟᱠᱟᱱᱟ᱾ ᱟᱨ ᱵᱟᱹᱵᱩ ᱫᱚ ᱫᱟᱠᱟᱧ ᱮᱢ ᱟᱠᱟᱫᱮᱭᱟ, ᱟᱫᱚ ᱵᱟᱭ ᱡᱚᱡᱚᱢ ᱠᱟᱱᱟ᱾ ᱫᱟᱜ ᱧᱟᱢ ᱢᱮ ᱫᱚ ᱵᱟ ᱫᱚ᱾ ᱦᱟᱹᱠᱩ ᱞᱮ ᱩᱛᱩ ᱠᱚᱣᱟ ᱛᱮᱦᱮᱧ ᱫᱚ, ᱟᱫᱚ ᱱᱤᱛᱚᱝ ᱫᱚ ᱵᱟᱹᱧ ᱩᱛᱩ ᱠᱚᱣᱟ, ᱯᱷᱨᱟᱭ ᱟᱛᱮ ᱫᱚᱦᱚ ᱠᱚᱣᱟᱹᱧ᱾ ᱫᱤᱱ ᱵᱮᱲᱟ ᱫᱚ ᱵᱟᱥᱠᱮ ᱫᱟᱠᱟ ᱟᱠᱟᱫᱼᱟ ᱞᱮ, ᱯᱷᱨᱟᱭ ᱠᱚ ᱥᱟᱜ ᱡᱚᱢ ᱦᱩᱭᱩᱜᱼᱟ, ᱟᱨ ᱫᱷᱤᱱᱟᱹᱝ ᱟᱹᱭᱩᱵ ᱱᱟᱦᱟᱜ ᱟᱹᱬᱤᱡ ᱫᱟᱠᱟ ᱥᱟᱜ ᱡᱚᱢ ᱦᱩᱭᱩᱜᱼᱟ᱾ ᱛᱚᱵᱮ ᱦᱟᱹᱠᱩ ᱯᱷᱨᱟᱭ ᱵᱟᱲᱟ ᱠᱟᱛᱮᱫ ᱧᱟᱯᱟᱢ ᱟᱵᱚᱱ ᱦᱟᱸᱜ᱾ ᱱᱩᱠᱩ ᱯᱷᱨᱟᱭ ᱯᱷᱨᱟᱭ ᱛᱩᱞᱩᱡ ᱢᱟ ᱯᱟᱪᱷᱮᱱᱤᱧ ᱨᱚᱸᱜᱚ ᱠᱚᱣᱟ, ᱚᱱᱟ ᱠᱷᱟᱹᱛᱤᱨ ᱱᱚᱰᱮ ᱜᱮ ᱢᱚᱱᱮᱧ ᱮᱢᱟ᱾ ᱟᱨ ᱯᱷᱨᱟᱭ ᱦᱩᱭ ᱞᱮᱠᱷᱟᱱ ᱦᱟᱸᱜ ᱤᱧ ᱫᱮᱠᱷᱟᱣ ᱟᱯᱮᱭᱟ᱾ ᱵᱟᱨ ᱦᱚᱲ ᱛᱮᱞᱤᱧ ᱯᱷᱨᱟᱭᱮᱫ ᱠᱚᱣᱟ᱾ ᱟᱨ ᱱᱩᱭ ᱡᱟᱹᱯᱤᱫ ᱠᱮᱜᱼᱟᱭ ᱵᱟᱹᱵᱩ, ᱟᱨ ᱱᱩᱭ ᱡᱩᱫᱤ ᱜᱤᱛᱤᱡ ᱮᱭ ᱱᱤᱛᱚᱝ, ᱤᱧ ᱦᱚᱸ ᱜᱤᱛᱤᱡ ᱯᱟᱲᱟᱣᱤᱧᱟ᱾ ᱟᱨ ᱟᱡ ᱮᱠᱞᱟ ᱜᱤᱛᱤᱡ ᱥᱚᱸᱜᱮ ᱫᱟᱹᱲ ᱵᱮᱨᱮᱫ ᱟᱨ ᱨᱟᱜᱟᱭ᱾ ᱟᱨ ᱟᱫᱷᱟ ᱥᱩᱫᱷᱟᱹ ᱜᱮ ᱪᱟᱵᱟ ᱟᱠᱟᱱᱟ, ᱟᱨ ᱠᱚᱢ ᱫᱷᱟᱨᱟ ᱢᱮᱱᱟᱜ ᱠᱚᱣᱟ᱾ ᱯᱷᱨᱟᱭ ᱠᱮᱫ ᱠᱚᱣᱟᱞᱤᱧ ᱟᱨ ᱠᱟᱹᱰᱣᱟᱹ ᱠᱟᱜ ᱠᱚᱣᱟᱧ, ᱟᱨ ᱢᱤᱫᱴᱟᱝ ᱵᱚᱦᱚᱜ ᱢᱮᱱᱟᱭᱟ᱾ ᱱᱚᱣᱟ ᱯᱷᱨᱟᱭ ᱦᱩᱭ ᱞᱮᱱᱠᱷᱟᱱ ᱦᱟᱢᱟᱞ ᱜᱮ ᱦᱟᱢᱟᱞ ᱠᱟᱱᱟ᱾ 10 ᱠᱤᱞᱳ ᱜᱚᱜ ᱟᱛᱮᱫ ᱤᱥᱤᱱᱮᱜᱼᱟ ᱞᱤᱧ ᱟᱫᱚ᱾ ᱚᱱᱮ ᱚᱱᱠᱟ᱾ ᱦᱮᱸᱥᱮ, ᱤᱥᱤᱱ ᱦᱩᱭ, ᱢᱟᱱᱮ ᱯᱷᱨᱟᱭ ᱦᱩᱭ ᱞᱮᱠᱷᱟᱱ ᱵᱚᱥᱛᱟ ᱠᱟᱹᱡ ᱤᱧ ᱦᱚᱵᱚᱨ ᱧᱚᱜ ᱞᱮᱫᱮ ᱜᱮ ᱜᱤᱛᱤᱡ ᱟᱛᱮᱱ᱾ ᱵᱮᱨᱮᱫ ᱮᱱᱟᱹᱧ᱾ ᱢᱤᱫ ᱰᱚᱸᱰᱮᱠ ᱜᱤᱧ ᱡᱟᱹᱯᱤᱫ ᱫᱟᱲᱮᱭᱟᱫᱟ᱾ ᱤᱧᱤᱧ ᱵᱟᱹᱜᱤᱭᱟᱫ ᱞᱮᱠᱷᱟᱱ ᱵᱮᱨᱮᱫ ᱮᱱᱟ᱾ ᱪᱟᱵᱟ᱾ ᱦᱳᱭ, ᱚᱱᱠᱟ ᱜᱮ ᱡᱟᱹᱯᱤᱫ ᱟᱠᱚ ᱜᱤᱫᱽᱨᱟᱹ ᱫᱚ᱾ ᱟᱨ ᱯᱷᱨᱟᱭ ᱠᱚ ᱡᱚᱛᱚᱣᱟᱜ ᱠᱚᱢᱯᱞᱤᱴ᱾ ᱠᱟᱢ ᱪᱟᱦᱟᱵᱮᱜᱼᱟ ᱱᱤᱛᱚᱝ ᱫᱚ᱾ ᱠᱚᱱᱮᱢ ᱠᱚᱢ ᱪᱮ ᱵᱟᱝ ᱵᱟ? ᱡᱚᱢ ᱠᱚᱜᱮᱭᱟᱹᱧ ᱢᱮ᱾ ᱵᱟᱠᱚ ᱵᱚᱛᱚᱨᱚᱜᱼᱟ᱾ ᱟᱹᱞᱤᱧ ᱫᱚ ᱛᱮᱦᱮᱧ ᱫᱚ ᱦᱟᱹᱠᱩ ᱯᱟᱯᱟᱜ ᱡᱚᱢ ᱠᱚᱣᱟᱞᱤᱧ᱾ ᱴᱮᱝ ᱴᱟᱲᱟᱝ᱾ ᱠᱩᱲᱤ ᱠᱚ ᱨᱚᱦᱚᱲᱮᱱᱟ, ᱥᱟᱢᱴᱟᱣ ᱵᱟᱲᱟ ᱦᱩᱭᱱᱟ᱾ ᱱᱚᱣᱟ ᱠᱚ ᱥᱟᱢᱴᱟᱣ ᱠᱮᱜᱼᱟᱹᱧ, ᱧᱮᱞ ᱯᱮ᱾ ᱟᱨ ᱦᱟᱱᱛᱮᱱᱟᱜ ᱯᱟᱹᱪᱷᱞᱟᱹ ᱥᱮᱫᱟᱜ ᱢᱮᱱᱟᱜᱼᱟ, ᱚᱱᱟ ᱠᱚ ᱥᱟᱢᱴᱟᱣᱟᱹᱧ ᱱᱟᱦᱟᱜ᱾ ᱱᱚᱜᱼᱚᱭ ᱱᱚᱝᱠᱟ ᱛᱮᱦᱮᱧᱟᱜ ᱵᱞᱚᱜ ᱢᱟ ᱧᱮᱞ ᱠᱮᱜᱼᱟ ᱯᱮ, ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱮ᱾ ᱟᱨ ᱢᱮᱛᱟ ᱯᱮᱭᱟᱞᱮ ᱱᱤᱛᱚᱝ ᱦᱟᱸᱜ, ᱞᱟᱭᱤᱠ ᱯᱮ, ᱠᱚᱦᱚ᱾ ᱞᱟᱭᱤᱠ ᱯᱮ, ᱥᱮᱭᱟᱨ ᱯᱮ, ᱥᱮᱭᱟᱨ ᱯᱮ, ᱥᱟᱵᱥᱠᱨᱟᱭᱤᱵ ᱯᱮ, ᱥᱟᱵᱥᱠᱨᱟᱭᱤᱵ ᱯᱮ᱾ ᱢᱟ ᱛᱚᱵᱮ, ᱢᱟ ᱛᱚᱵᱮ, ᱡᱚᱦᱟᱨ ᱜᱮ᱾ ᱡᱚᱦᱟᱨ ᱜᱮ, ᱵᱟᱭ᱾ ᱵᱟᱭ᱾